ᱠᱟᱱᱟ, ᱡᱟᱦᱟᱸᱭ ᱢᱟᱹᱡᱷᱤ ᱟᱣᱛᱟ ᱜᱟᱶᱛᱟ ᱨᱮ ᱡᱟᱦᱟᱸᱭ ᱢᱮᱱᱟᱜ ᱠᱚᱫᱚ, ᱱᱩᱠᱩ ᱦᱚᱲ ᱠᱚ ᱵᱷᱟᱸᱰᱟᱱ ᱞᱮᱱᱠᱷᱟᱱ, ᱟᱞᱮ ᱴᱷᱮᱱ ᱠᱚ ᱱᱮᱦᱚᱨ ᱞᱮᱠᱷᱟᱱ ᱫᱚ, ᱟᱞᱮ ᱫᱚ ᱴᱟᱠᱟ ᱯᱚᱭᱥᱟ ᱵᱟᱞᱮ ᱦᱟᱛᱟᱣᱟ, ᱮᱢᱱᱤ ᱯᱷᱨᱤ ᱛᱮᱜᱮ ᱥᱚᱢᱟᱡᱽ ᱨᱮᱱᱟᱜ ᱠᱟᱛᱷᱟ ᱩᱭᱦᱟᱹᱨ ᱠᱟᱛᱮᱫ ᱟᱞᱮ ᱱᱩᱠᱩ ᱚᱠᱟ ᱞᱮᱠᱟ ᱠᱟᱲᱮ ᱦᱟᱹᱴᱤᱧ ᱦᱩᱭᱩᱜᱼᱟ, ᱚᱠᱟ ᱞᱮᱠᱟ ᱢᱟᱹᱡᱷᱤ ᱦᱟᱲᱟᱢ ᱛᱮ ᱱᱩᱭ ᱟᱹᱭᱩᱨ ᱦᱩᱭᱩᱜᱼᱟ, ᱱᱚᱣᱟ ᱨᱮᱱᱟᱜ ᱚᱠᱟ ᱪᱮᱫ ᱥᱟᱥᱛᱚᱨ ᱥᱮᱨᱮᱧ ᱢᱮᱱᱟᱜᱼᱟ, ᱪᱮᱫ ᱵᱤᱱᱛᱤ ᱢᱮᱱᱟᱜᱼᱟ, ᱱᱚᱣᱟ ᱥᱮᱨᱮᱧ ᱛᱟᱞᱟᱛᱮ, ᱛᱤᱨᱭᱳ ᱵᱟᱱᱟᱢ ᱛᱟᱞᱟᱛᱮ ᱟᱞᱮ ᱜᱷᱟᱴ ᱨᱮᱞᱮ ᱤᱫᱤ ᱠᱚᱣᱟ᱾ ᱜᱷᱟᱴ ᱨᱮ ᱤᱫᱤ ᱠᱟᱛᱮᱫ ᱱᱩᱠᱩ ᱚᱠᱟ ᱞᱮᱠᱟ ᱥᱟᱠᱟᱢ ᱟᱴᱮᱫ ᱦᱩᱭᱩᱜᱼᱟ, ᱚᱠᱟ ᱞᱮᱠᱟ ᱠᱟᱲᱮ ᱵᱚᱸᱜᱟ ᱦᱩᱭᱩᱜᱼᱟ, ᱚᱠᱟ ᱞᱮᱠᱟᱛᱮ ᱱᱩᱠᱩ ᱵᱟᱸᱠᱷᱮᱲ ᱦᱩᱭᱩᱜᱼᱟ, ᱱᱚᱣᱟ ᱥᱟᱱᱟᱢ ᱞᱮ ᱞᱟᱹᱭ ᱟᱠᱚᱣᱟ᱾ ᱡᱩᱫᱤ ᱟᱵᱚ ᱢᱤᱫᱴᱟᱝ ᱦᱚᱲ ᱵᱟᱵᱚᱱ ᱵᱷᱟᱸᱰᱟᱱ ᱞᱮᱫᱮᱭᱟ, ᱡᱚᱢᱨᱟᱡᱽ ᱦᱩᱫᱩᱲ ᱥᱮᱫ ᱠᱷᱚᱱᱟᱜ ᱯᱩᱱ ᱠᱟᱴᱟ ᱫᱟᱲᱮ ᱦᱮᱸᱫᱮ ᱯᱟᱹᱴᱷᱤ ᱮᱢ ᱠᱟᱛᱮ ᱱᱩᱭ ᱛᱟᱞᱟ ᱚᱲᱟᱜ ᱟᱥᱚᱱ ᱛᱮ ᱵᱟᱵᱚᱱ ᱵᱟᱭ ᱞᱮᱫᱮᱭᱟ, ᱵᱟᱵᱚᱱ ᱩᱢ ᱯᱷᱟᱨᱪᱟ ᱞᱮᱠᱷᱟᱱ ᱫᱚ ᱫᱟᱲᱮ ᱠᱩᱴᱟᱹᱢ ᱵᱟᱭ ᱜᱟᱱᱚᱜ ᱠᱟᱱᱟ, ᱱᱩᱠᱩ ᱵᱟᱵᱚᱱ ᱥᱤᱫ ᱥᱩᱪᱤ ᱠᱚᱣᱟ, ᱟᱨ ᱛᱟᱦᱚᱞᱮ ᱛᱟᱞᱟ ᱚᱲᱟᱜ ᱟᱥᱚᱱ ᱨᱮ ᱱᱚᱣᱟ ᱩᱢᱩᱞ ᱵᱟᱝ ᱨᱚᱦᱚᱭᱚᱜᱼᱟ᱾ ᱟᱵᱚ ᱥᱟᱱᱟᱢ ᱦᱚᱲᱟᱜ ᱜᱮ ᱢᱤᱫᱴᱟᱝ ᱵᱷᱤᱛᱟᱹᱨ ᱢᱮᱱᱟᱜᱼᱟ, ᱵᱷᱤᱛᱟᱹᱨ ᱨᱮ ᱟᱵᱚᱨᱮᱱ ᱦᱟᱯᱲᱟᱢ ᱵᱚᱸᱜᱟ ᱠᱚ ᱢᱮᱱᱟᱜ ᱠᱚᱣᱟ᱾ ᱛᱟᱦᱚᱞᱮ ᱵᱷᱟᱸᱰᱟᱱ ᱡᱩᱫᱤ ᱵᱟᱝ ᱦᱩᱭᱩᱜᱼᱟ, ᱱᱩᱭᱟᱜ ᱩᱢᱩᱞ ᱵᱷᱤᱛᱟᱹᱨ ᱛᱮ ᱵᱟᱝ ᱵᱚᱞᱚᱱᱟ᱾ ᱵᱷᱤᱛᱟᱹᱨ ᱛᱮ ᱵᱟᱝ ᱵᱚᱞᱚᱱ ᱠᱷᱟᱱ ᱫᱚ ᱟᱵᱚ ᱥᱚᱢᱟᱡᱽ ᱛᱟᱞᱟᱨᱮ ᱢᱤᱫᱴᱟᱝ ᱱᱟᱲᱟ ᱯᱤᱲᱟᱹ ᱦᱤᱡᱩᱜᱼᱟ, ᱵᱚᱝᱥᱚ ᱨᱮ ᱱᱟᱲᱟ ᱯᱤᱲᱟᱹ ᱦᱤᱡᱩᱜᱼᱟ᱾ ᱜᱚᱜᱚ ᱦᱚᱲ ᱠᱚ, ᱟᱭᱳ ᱦᱚᱲ ᱠᱚᱫᱚ ᱵᱚᱦᱚᱜ ᱡᱤᱞ ᱥᱚᱲᱮ ᱥᱮ ᱱᱚᱣᱟ ᱤᱥᱤᱱᱟᱠᱚ, ᱢᱮᱱᱠᱷᱟᱱ ᱱᱩᱠᱩ ᱫᱚ ᱜᱩᱲ ᱥᱚᱲᱮ ᱠᱚ ᱡᱚᱢᱟ, ᱵᱚᱦᱚᱜ ᱡᱤᱞ ᱫᱚ ᱠᱩᱲᱤ ᱦᱚᱯᱚᱱ ᱫᱚ ᱵᱟᱠᱚ ᱡᱚᱢᱟ᱾ ᱱᱚᱜᱼᱚᱭ ᱛᱮᱦᱮᱧ ᱵᱷᱟᱸᱰᱟᱱ ᱧᱩᱛᱩᱢ ᱛᱮ ᱩᱢ ᱦᱩᱭᱱᱟ᱾ ᱫᱤᱱ ᱫᱚ ᱱᱩᱠᱩ ᱵᱷᱟᱸᱰᱟᱱ ᱫᱤᱱ ᱥᱟᱵ ᱠᱟᱛᱮ, ᱵᱷᱟᱸᱰᱟᱱ ᱜᱤᱨᱟᱹ ᱛᱚᱞ ᱠᱟᱛᱮ, ᱱᱩᱠᱩᱣᱟᱜ ᱩᱢ ᱱᱟᱲᱠᱟ ᱨᱮ ᱥᱩᱱᱩᱢ ᱥᱮᱸᱫᱮᱡ ᱵᱟᱝ ᱛᱟᱦᱮᱸ ᱠᱟᱱᱟ᱾ ᱡᱚᱭ ᱜᱚᱸᱥᱟᱭ ᱢᱟᱨᱟᱝ ᱵᱩᱨᱩ᱾ ᱡᱚᱭ ᱜᱚᱸᱥᱟᱭ ᱢᱟᱨᱟᱝ ᱵᱩᱨᱩ᱾ ᱱᱚᱜᱼᱚᱭ ᱛᱮᱦᱮᱧ ᱢᱩᱨᱢᱩ ᱦᱚᱲᱟᱜ ᱜᱚᱡ ᱜᱩᱨ ᱦᱩᱭᱮᱱ᱾ ᱜᱚᱡ ᱜᱩᱨ ᱦᱩᱭᱮᱱ᱾ ᱟᱪᱪᱷᱟ᱾ ᱢᱟᱞᱚᱛᱤ ᱢᱩᱨᱢᱩᱣᱟᱜ᱾ ᱢᱟᱞᱚᱛᱤ ᱢᱩᱨᱢᱩᱣᱟᱜ᱾ ᱱᱚᱜᱼᱚᱭ ᱛᱮᱦᱮᱧ ᱱᱚᱜᱼᱚᱭ ᱛᱮᱦᱮᱧ ᱵᱷᱟᱸᱰᱟᱱ ᱧᱩᱛᱩᱢ ᱛᱮ ᱵᱷᱟᱸᱰᱟᱱ ᱧᱩᱛᱩᱢ ᱛᱮ ᱛᱮᱞᱠᱩᱯᱤ ᱜᱟᱹᱭ ᱜᱷᱟᱴ ᱨᱮ ᱛᱮᱞᱠᱩᱯᱤ ᱜᱟᱹᱭ ᱜᱷᱟᱴ ᱨᱮ ᱟᱨᱚ ᱮᱢ ᱢᱮ, ᱤᱭᱟᱹ ᱮᱢ ᱢᱮ, ᱟᱨᱚ ᱮᱢ ᱢᱮ᱾ ᱮᱢ ᱧᱚᱜ ᱢᱮ᱾ ᱱᱚᱜᱼᱚᱭ ᱛᱮᱦᱮᱧ ᱠᱟᱲᱮ ᱡᱟᱴᱟᱝ ᱦᱟᱥᱟ ᱞᱮ ᱮᱢᱟᱢ ᱠᱟᱱ᱾ ᱡᱟᱴᱟᱝ ᱦᱟᱥᱟ ᱞᱮ ᱮᱢᱟᱢ ᱠᱟᱱ᱾ ᱫᱮ ᱜᱚᱸᱥᱟᱭ ᱢᱟᱨᱟᱝ ᱵᱩᱨᱩ᱾ ᱫᱮ ᱜᱚᱸᱥᱟᱭ ᱢᱟᱨᱟᱝ ᱵᱩᱨᱩ᱾ ᱠᱩᱥᱤ ᱛᱮ ᱠᱩᱥᱟᱹᱞ ᱛᱮ᱾ ᱠᱩᱥᱤ ᱛᱮ ᱠᱩᱥᱟᱹᱞ ᱛᱮ᱾ ᱟᱛᱟᱝ ᱠᱟᱜ ᱛᱮᱞᱟ ᱠᱟᱜ᱾ ᱟᱛᱟᱝ ᱠᱟᱜ ᱛᱮᱞᱟ ᱠᱟᱜ᱾ ᱩᱢ ᱠᱟᱜ ᱱᱟᱲᱠᱟ ᱠᱟᱜ ᱟᱢ ᱜᱚᱸᱥᱟᱭ᱾ ᱩᱢ ᱠᱟᱜ ᱱᱟᱲᱠᱟ ᱠᱟᱜ ᱟᱢ ᱜᱚᱸᱥᱟᱭ᱾ ᱢᱩᱨᱢᱩ ᱦᱚᱲᱟᱜ᱾ ᱢᱩᱨᱢᱩ ᱦᱚᱲᱟᱜ᱾ ᱵᱚᱦᱚᱜ ᱯᱮᱨᱮᱡ ᱢᱟᱹᱭᱞᱟᱹ᱾ ᱵᱚᱦᱚᱜ ᱯᱮᱨᱮᱡ ᱢᱟᱹᱭᱞᱟᱹ᱾ ᱛᱟᱨᱮᱱ ᱯᱮᱨᱮᱡ ᱛᱚᱨᱚᱡ᱾ ᱛᱟᱨᱮᱱ ᱯᱮᱨᱮᱡ ᱛᱚᱨᱚᱡ᱾ ᱞᱩᱛᱩᱨ ᱯᱮᱨᱮᱡ ᱢᱟᱭᱟᱢ ᱢᱮᱱᱟᱜᱼᱟ᱾ ᱞᱩᱛᱩᱨ ᱯᱮᱨᱮᱡ ᱢᱟᱭᱟᱢ ᱢᱮᱱᱟᱜᱼᱟ᱾ ᱩᱢᱩᱜ ᱠᱟᱱᱟ ᱠᱚ, ᱱᱟᱲᱠᱟᱜ ᱠᱟᱱᱟ ᱠᱚ᱾ ᱩᱢᱩᱜ ᱠᱟᱱᱟ ᱠᱚ, ᱱᱟᱲᱠᱟᱜ ᱠᱟᱱᱟ ᱠᱚ᱾ ᱥᱟᱹᱨ ᱟᱢ ᱥᱟᱹᱜᱩᱱ ᱟᱢ ᱜᱚᱸᱥᱟᱭ᱾ ᱥᱟᱹᱨ ᱟᱢ ᱥᱟᱹᱜᱩᱱ ᱟᱢ ᱜᱚᱸᱥᱟᱭ᱾ ᱫᱟᱜ ᱟᱠᱟᱱ ᱫᱚᱲᱚᱢ ᱟᱠᱟᱱ᱾ ᱫᱟᱜ ᱟᱠᱟᱱ ᱫᱚᱲᱚᱢ ᱟᱠᱟᱱ ᱢᱟᱞᱚᱛᱤ ᱢᱩᱨᱢᱩ ᱢᱟᱞᱚᱛᱤ ᱢᱩᱨᱢᱩ ᱛᱟᱞᱟ ᱚᱲᱟᱜ ᱟᱥᱚᱱ ᱛᱮ ᱛᱟᱞᱟ ᱚᱲᱟᱜ ᱟᱥᱚᱱ ᱛᱮ ᱟᱹᱭᱩᱨ ᱠᱟᱭ ᱥᱩᱛᱩᱜ ᱠᱟᱭ ᱜᱚᱸᱥᱟᱭ᱾ ᱟᱹᱭᱩᱨ ᱠᱟᱭ ᱥᱩᱛᱩᱜ ᱠᱟᱭ ᱜᱚᱸᱥᱟᱭ᱾ ᱡᱩᱛ ᱠᱟᱛᱮ ᱥᱩᱡᱤ ᱠᱟᱛᱮ ᱡᱩᱛ ᱠᱟᱛᱮ ᱥᱩᱡᱤ ᱠᱟᱛᱮ ᱛᱟᱞᱟ ᱚᱲᱟᱜ ᱟᱥᱚᱱ ᱨᱮ ᱛᱟᱞᱟ ᱚᱲᱟᱜ ᱟᱥᱚᱱ ᱨᱮ ᱯᱤᱲᱦᱤ ᱯᱤᱲᱦᱤ ᱯᱮ ᱯᱤᱲᱦᱤ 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 ᱯᱮ ᱯᱤᱲᱦᱤ ᱢᱩᱨᱢᱩ ᱠᱚᱨᱮᱱ ᱵᱚᱸᱜᱟ ᱥᱟᱶ ᱵᱩᱨᱩ ᱥᱟᱶ ᱢᱩᱨᱢᱩ ᱠᱚᱨᱮᱱ ᱵᱚᱸᱜᱟ ᱥᱟᱶ ᱵᱩᱨᱩ ᱥᱟᱶ ᱢᱮᱞᱮ ᱠᱟᱭ ᱜᱚᱴᱮ ᱠᱟᱭ ᱜᱚᱸᱥᱟᱭ᱾ ᱢᱮᱞᱮ ᱠᱟᱭ ᱜᱚᱴᱮ ᱠᱟᱭ ᱜᱚᱸᱥᱟᱭ᱾ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱫᱮ ᱜᱚᱸᱥᱟᱭ᱾ ᱫᱮ ᱜᱚᱸᱥᱟᱭ᱾ ᱢᱩᱨᱢᱩ ᱯᱟᱹᱨᱤᱥ ᱨᱮᱱ ᱢᱩᱨᱢᱩ ᱯᱟᱹᱨᱤᱥ ᱨᱮᱱ ᱯᱩᱨᱩᱫᱷᱩᱞ ᱠᱚ ᱯᱩᱨᱩᱫᱷᱩᱞ ᱠᱚ ᱱᱚᱜᱼᱚᱭ ᱛᱮᱦᱮᱧ ᱱᱚᱜᱼᱚᱭ ᱛᱮᱦᱮᱧ ᱢᱩᱨᱢᱩ ᱯᱟᱹᱨᱤᱥ ᱨᱮ ᱢᱩᱨᱢᱩ ᱯᱟᱹᱨᱤᱥ ᱨᱮ ᱜᱚᱡ ᱜᱩᱨ ᱦᱩᱭᱮᱱ ᱜᱚᱡ ᱜᱩᱨ ᱦᱩᱭᱮᱱ ᱢᱟᱞᱚᱛᱤ ᱢᱩᱨᱢᱩ ᱢᱟᱞᱚᱛᱤ ᱢᱩᱨᱢᱩ ᱫᱟᱜ ᱮᱱᱟᱭ ᱫᱚᱲᱚᱢ ᱮᱱᱟᱭ ᱫᱟᱜ ᱮᱱᱟᱭ ᱫᱚᱲᱚᱢ ᱮᱱᱟᱭ ᱩᱱᱤᱭᱟᱜ ᱵᱷᱟᱸᱰᱟᱱ ᱧᱩᱛᱩᱢ ᱛᱮ ᱩᱱᱤᱭᱟᱜ ᱵᱷᱟᱸᱰᱟᱱ ᱧᱩᱛᱩᱢ ᱛᱮ ᱠᱟᱲᱮ ᱡᱟᱴᱟᱝ ᱦᱟᱥᱟ ᱞᱮ ᱮᱢᱟ ᱯᱮ ᱠᱟᱱ᱾ ᱠᱟᱲᱮ ᱡᱟᱴᱟᱝ ᱦᱟᱥᱟ ᱞᱮ ᱮᱢᱟ ᱯᱮ ᱠᱟᱱ᱾ ᱟᱯᱮ ᱦᱚᱸ ᱟᱯᱮ ᱦᱚᱸ ᱩᱢ ᱠᱚᱜ ᱱᱟᱲᱠᱟ ᱠᱚᱜ ᱩᱢ ᱠᱚᱜ ᱱᱟᱲᱠᱟ ᱠᱚᱜ ᱪᱷᱤᱛ ᱠᱚᱜ ᱥᱩᱪᱤ ᱠᱚᱜ ᱟᱯᱮ ᱜᱚᱸᱥᱟᱭ᱾ ᱪᱷᱤᱛ ᱠᱚᱜ ᱥᱩᱪᱤ ᱠᱚᱜ ᱟᱯᱮ ᱜᱚᱸᱥᱟᱭ᱾ ᱢᱩᱨᱢᱩ ᱯᱟᱹᱨᱤᱥ ᱨᱮᱱ ᱢᱩᱨᱢᱩ ᱯᱟᱹᱨᱤᱥ ᱨᱮᱱ ᱜᱚᱡ ᱫᱟᱜ ᱟᱠᱟᱱ ᱫᱚᱲᱚᱢ ᱟᱠᱟᱱ ᱫᱟᱜ ᱟᱠᱟᱱ ᱫᱚᱲᱚᱢ ᱟᱠᱟᱱ ᱢᱟᱞᱚᱛᱤ ᱢᱩᱨᱢᱩ ᱢᱟᱞᱚᱛᱤ ᱢᱩᱨᱢᱩ ᱩᱢ ᱠᱟᱛᱮ ᱱᱟᱲᱠᱟ ᱠᱟᱛᱮ ᱩᱢ ᱠᱟᱛᱮ ᱱᱟᱲᱠᱟ ᱠᱟᱛᱮ ᱛᱟᱞᱟ ᱚᱲᱟᱜ ᱟᱥᱚᱱ ᱛᱮ ᱛᱟᱞᱟ ᱚᱲᱟᱜ ᱟᱥᱚᱱ ᱛᱮ ᱯᱤᱲᱦᱤ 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 ᱯᱮ ᱯᱤᱲᱦᱤ ᱯᱮ ᱯᱤᱲᱦᱤ ᱢᱩᱨᱢᱩ ᱠᱚᱨᱮᱱ ᱢᱩᱨᱢᱩ ᱠᱚᱨᱮᱱ ᱵᱚᱸᱜᱟ ᱥᱟᱶ ᱵᱩᱨᱩ ᱥᱟᱶ ᱵᱚᱸᱜᱟ ᱥᱟᱶ ᱵᱩᱨᱩ ᱥᱟᱶ ᱢᱮᱞᱮ ᱠᱟᱭ ᱜᱚᱴᱮ ᱠᱟᱭ ᱯᱮ ᱜᱚᱸᱥᱟᱭ᱾ ᱢᱮᱞᱮ ᱠᱟᱭ ᱜᱚᱴᱮ ᱠᱟᱭ ᱯᱮ ᱜᱚᱸᱥᱟᱭ᱾ ᱢᱩᱨᱢᱩ ᱦᱚᱲ ᱠᱚᱣᱟᱜ ᱢᱩᱨᱢᱩ ᱦᱚᱲ ᱠᱚᱣᱟᱜ ᱵᱚᱦᱚᱜ ᱯᱮᱨᱮᱡ ᱢᱟᱹᱭᱞᱟᱹ ᱵᱚᱦᱚᱜ ᱯᱮᱨᱮᱡ ᱢᱟᱹᱭᱞᱟᱹ ᱛᱟᱨᱮᱱ ᱯᱮᱨᱮᱡ ᱛᱚᱨᱚᱡ ᱛᱟᱨᱮᱱ ᱯᱮᱨᱮᱡ ᱛᱚᱨᱚᱡ ᱞᱩᱛᱩᱨ ᱯᱮᱨᱮᱡ ᱢᱟᱭᱟᱢ ᱢᱮᱱᱟᱜᱼᱟ᱾ ᱞᱩᱛᱩᱨ ᱯᱮᱨᱮᱡ ᱢᱟᱭᱟᱢ ᱢᱮᱱᱟᱜᱼᱟ᱾ ᱩᱢᱚᱜ ᱠᱟᱱᱟ ᱠᱚ ᱱᱟᱲᱠᱟᱜ ᱠᱟᱱᱟ ᱠᱚ᱾ ᱩᱢᱚᱜ ᱠᱟᱱᱟ ᱠᱚ ᱱᱟᱲᱠᱟᱜ ᱠᱟᱱᱟ ᱠᱚ᱾ ᱥᱟᱹᱨᱚᱜ ᱟᱯᱮ ᱥᱟᱹᱜᱩᱱᱚᱜ ᱟᱯᱮ ᱜᱚᱸᱥᱟᱭ᱾ ᱥᱟᱹᱨᱚᱜ ᱟᱯᱮ ᱥᱟᱹᱜᱩᱱᱚᱜ ᱟᱯᱮ ᱜᱚᱸᱥᱟᱭ᱾ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱫᱟᱜ ᱟᱠᱟᱱ ᱫᱚᱲᱚᱢ ᱟᱠᱟᱱ ᱫᱟᱜ ᱟᱠᱟᱱ ᱫᱚᱲᱚᱢ ᱟᱠᱟᱱ ᱵᱚᱸᱜᱟ ᱟᱠᱟᱱ ᱵᱚᱸᱜᱟ ᱟᱠᱟᱱ ᱢᱟᱞᱚᱛᱤ ᱢᱩᱨᱢᱩ ᱢᱟᱞᱚᱛᱤ ᱢᱩᱨᱢᱩ ᱱᱚᱜᱼᱚᱭ ᱛᱮᱦᱮᱧ ᱱᱚᱜᱼᱚᱭ ᱛᱮᱦᱮᱧ ᱟᱢᱟᱜ ᱵᱷᱟᱸᱰᱟᱱ ᱧᱩᱛᱩᱢ ᱛᱮ ᱟᱢᱟᱜ ᱵᱷᱟᱸᱰᱟᱱ ᱧᱩᱛᱩᱢ ᱛᱮ ᱛᱮᱞᱠᱩᱯᱤ ᱜᱟᱹᱭ ᱜᱷᱟᱴ ᱨᱮ ᱛᱮᱞᱠᱩᱯᱤ ᱜᱟᱹᱭ ᱜᱷᱟᱴ ᱨᱮ ᱠᱩᱸᱭᱰᱤ ᱠᱟᱲᱮ ᱡᱟᱴᱟᱝ ᱦᱟᱥᱟ ᱞᱮ ᱮᱢᱟᱢ ᱠᱟᱱ᱾ ᱠᱩᱸᱭᱰᱤ ᱠᱟᱲᱮ ᱡᱟᱴᱟᱝ ᱦᱟᱥᱟ ᱞᱮ ᱮᱢᱟᱢ ᱠᱟᱱ᱾ ᱱᱚᱣᱟ ᱛᱮᱜᱮ ᱱᱚᱣᱟ ᱛᱮᱜᱮ ᱩᱢ ᱠᱚᱜ ᱩᱢ ᱠᱚᱜ ᱱᱟᱲᱠᱟ ᱠᱚᱜ ᱱᱟᱲᱠᱟ ᱠᱚᱜ ᱪᱷᱤᱛ ᱠᱚᱜ ᱥᱩᱪᱤ ᱠᱚᱜ ᱟᱢ ᱜᱚᱸᱥᱟᱭ᱾ ᱪᱷᱤᱛ ᱠᱚᱜ ᱥᱩᱪᱤ ᱠᱚᱜ ᱟᱢ ᱜᱚᱸᱥᱟᱭ᱾ ᱱᱚᱣᱟ ᱛᱮᱜᱮ ᱱᱚᱣᱟ ᱛᱮᱜᱮ ᱪᱷᱤᱛ ᱥᱩᱪᱤ ᱠᱟᱛᱮ ᱪᱷᱤᱛ ᱥᱩᱪᱤ ᱠᱟᱛᱮ ᱛᱟᱞᱟ ᱚᱲᱟᱜ ᱟᱥᱚᱱ ᱛᱮ ᱛᱟᱞᱟ ᱚᱲᱟᱜ ᱟᱥᱚᱱ ᱛᱮ ᱵᱚᱞᱚ ᱠᱚᱜ ᱥᱚᱲᱚ ᱠᱚᱜ ᱟᱢ ᱜᱚᱸᱥᱟᱭ᱾ ᱵᱚᱞᱚ ᱠᱚᱜ ᱥᱚᱲᱚ ᱠᱚᱜ ᱟᱢ ᱜᱚᱸᱥᱟᱭ᱾ ᱯᱤᱲᱦᱤ ᱯᱤᱲᱦᱤ ᱯᱮ ᱯᱤᱲᱦᱤ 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 ᱯᱮ ᱯᱤᱲᱦᱤ ᱢᱩᱨᱢᱩ ᱠᱚᱨᱮᱱ ᱵᱚᱸᱜᱟ ᱥᱟᱶ ᱵᱩᱨᱩ ᱥᱟᱶ ᱢᱩᱨᱢᱩ ᱠᱚᱨᱮᱱ ᱵᱚᱸᱜᱟ ᱥᱟᱶ ᱵᱩᱨᱩ ᱥᱟᱶ ᱢᱮᱞᱮ ᱠᱚᱜ ᱜᱚᱴᱮ ᱠᱚᱜ ᱟᱢ ᱜᱚᱸᱥᱟᱭ᱾ ᱢᱮᱞᱮ ᱠᱚᱜ ᱜᱚᱴᱮ ᱠᱚᱜ ᱟᱢ ᱜᱚᱸᱥᱟᱭ᱾ ᱟᱞᱮᱭᱟᱜ ᱵᱚᱦᱚᱜ ᱯᱮᱨᱮᱡ ᱢᱟᱹᱭᱞᱟᱹ ᱟᱞᱮᱭᱟᱜ ᱵᱚᱦᱚᱜ ᱯᱮᱨᱮᱡ ᱢᱟᱹᱭᱞᱟᱹ ᱛᱟᱨᱮᱱ ᱯᱮᱨᱮᱡ ᱛᱚᱨᱚᱡ ᱛᱟᱨᱮᱱ ᱯᱮᱨᱮᱡ ᱛᱚᱨᱚᱡ ᱞᱩᱛᱩᱨ ᱯᱮᱨᱮᱡ ᱢᱟᱭᱟᱢ ᱢᱮᱱᱟᱜᱼᱟ᱾ ᱞᱩᱛᱩᱨ ᱯᱮᱨᱮᱡ ᱢᱟᱭᱟᱢ ᱢᱮᱱᱟᱜᱼᱟ᱾ ᱩᱢᱚᱜ ᱠᱟᱱᱟ ᱱᱟᱲᱠᱟᱜ ᱠᱟᱱᱟᱞᱮ᱾ ᱩᱢᱚᱜ ᱠᱟᱱᱟ ᱱᱟᱲᱠᱟᱜ ᱠᱟᱱᱟᱞᱮ᱾ ᱟᱢ ᱦᱚᱸ ᱩᱢ ᱠᱚᱜ ᱱᱟᱲᱠᱟ ᱠᱚᱜ ᱟᱢ ᱦᱚᱸ ᱩᱢ ᱠᱚᱜ ᱱᱟᱲᱠᱟ ᱠᱚᱜ ᱢᱮ᱾ ᱱᱟᱭ ᱵᱟᱲᱮ ᱱᱟᱯᱟᱭ ᱵᱟᱲᱮ ᱱᱟᱭ ᱵᱟᱲᱮ ᱱᱟᱯᱟᱭ ᱵᱟᱲᱮ᱾ ᱡᱟᱭ ᱜᱚᱸᱥᱟᱭ᱾ ᱢᱩᱨᱢᱩ ᱯᱟᱹᱨᱤᱥ ᱨᱮᱱ᱾ ᱢᱩᱨᱢᱩ ᱯᱟᱹᱨᱤᱥ ᱨᱮᱱ᱾ ᱱᱟᱹᱭ ᱯᱟᱨᱚᱢ ᱜᱟᱰᱟ ᱯᱟᱨᱚᱢ᱾ ᱱᱟᱹᱭ ᱯᱟᱨᱚᱢ ᱜᱟᱰᱟ ᱯᱟᱨᱚᱢ᱾ ᱡᱟᱦᱟᱸᱭ ᱠᱚ᱾ ᱡᱟᱦᱟᱸᱭ ᱠᱚ᱾ ᱯᱟᱥᱮ ᱯᱮ ᱫᱟᱜ ᱟᱠᱟᱱ ᱫᱚᱲᱚᱢ ᱟᱠᱟᱱ᱾ ᱯᱟᱥᱮ ᱯᱮ ᱫᱟᱜ ᱟᱠᱟᱱ ᱫᱚᱲᱚᱢ ᱟᱠᱟᱱ᱾ ᱟᱯᱮ ᱦᱚᱸ ᱱᱚᱜᱼᱚᱭ ᱛᱮᱦᱮᱧ᱾ ᱟᱯᱮ ᱦᱚᱸ ᱱᱚᱜᱼᱚᱭ ᱛᱮᱦᱮᱧ᱾ ᱵᱷᱟᱸᱰᱟᱱ ᱧᱩᱛᱩᱢ ᱛᱮ᱾ ᱵᱷᱟᱸᱰᱟᱱ ᱧᱩᱛᱩᱢ ᱛᱮ᱾ ᱫᱮᱥ ᱵᱷᱟᱸᱰᱟᱱ ᱧᱩᱛᱩᱢ ᱛᱮ᱾ ᱫᱮᱥ ᱵᱷᱟᱸᱰᱟᱱ ᱧᱩᱛᱩᱢ ᱛᱮ᱾ ᱵᱟᱲᱮ ᱡᱟᱴᱟᱝ ᱦᱟᱥᱟ ᱞᱮ ᱮᱢᱟ ᱯᱮ ᱠᱟᱱ᱾ ᱵᱟᱲᱮ ᱡᱟᱴᱟᱝ ᱦᱟᱥᱟ ᱞᱮ ᱮᱢᱟ ᱯᱮ ᱠᱟᱱ᱾ ᱱᱚᱣᱟ ᱛᱮᱜᱮ᱾ ᱱᱚᱣᱟ ᱛᱮᱜᱮ᱾ ᱥᱤᱛ ᱠᱚ ᱥᱩᱪᱤ ᱠᱚ᱾ ᱥᱤᱛ ᱠᱚ ᱥᱩᱪᱤ ᱠᱚ᱾ ᱩᱢ ᱠᱚ ᱱᱟᱲᱠᱟ ᱠᱚ᱾ ᱩᱢ ᱠᱚ ᱱᱟᱲᱠᱟ ᱠᱚ᱾ ᱛᱟᱞᱟ ᱚᱲᱟᱜ ᱟᱥᱚᱱ ᱛᱮ᱾ ᱛᱟᱞᱟ ᱚᱲᱟᱜ ᱟᱥᱚᱱ ᱛᱮ᱾ ᱵᱚᱞᱚ ᱠᱚ ᱥᱚᱲᱚ ᱠᱚ ᱟᱯᱮ ᱜᱚᱸᱥᱟᱭ᱾ ᱵᱚᱞᱚ ᱠᱚ ᱥᱚᱲᱚ ᱠᱚ ᱟᱯᱮ ᱜᱚᱸᱥᱟᱭ᱾ ᱯᱤᱲᱦᱤ ᱯᱤᱲᱦᱤ ᱯᱮ ᱯᱤᱲᱦᱤ᱾ ᱯᱤᱲᱦᱤ ᱯᱤᱲᱦᱤ ᱯᱮ ᱯᱤᱲᱦᱤ᱾ ᱟᱯᱮ ᱦᱚᱸ᱾ ᱟᱯᱮ ᱦᱚᱸ᱾ ᱢᱩᱨᱢᱩ ᱠᱚᱨᱮᱱ᱾ ᱢᱩᱨᱢᱩ ᱠᱚᱨᱮᱱ᱾ ᱵᱚᱸᱜᱟ ᱥᱟᱶ ᱵᱩᱨᱩ ᱥᱟᱶ᱾ ᱵᱚᱸᱜᱟ ᱥᱟᱶ ᱵᱩᱨᱩ ᱥᱟᱶ᱾ ᱢᱤᱞᱮ ᱠᱚ ᱜᱚᱴᱮ ᱠᱚ ᱟᱯᱮ ᱜᱚᱸᱥᱟᱭ᱾ ᱢᱤᱞᱮ ᱠᱚ ᱜᱚᱴᱮ ᱠᱚ ᱟᱯᱮ ᱜᱚᱸᱥᱟᱭ᱾ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱢᱟᱹᱡᱷᱤ ᱵᱟᱵᱟ, ᱚᱱᱟ ᱥᱟᱶᱛᱮ ᱟᱹᱛᱩ ᱨᱮᱱ ᱡᱟᱦᱟᱸᱭ ᱥᱟᱱᱟᱢ ᱜᱩᱱᱤ ᱜᱩᱨᱤᱵ ᱠᱚ, ᱪᱟᱨ ᱯᱩᱱᱭᱟᱹ ᱠᱷᱚᱱ ᱵᱷᱟᱸᱰᱟᱱ ᱨᱮᱱᱟᱜ, ᱢᱩᱨᱢᱩ ᱠᱚᱣᱟᱜ ᱵᱷᱟᱸᱰᱟᱱ ᱠᱟᱹᱢᱤ ᱦᱚᱨᱟ ᱨᱮ ᱥᱮᱴᱮᱨ ᱟᱠᱟᱱ ᱯᱮᱲᱟ ᱠᱚ, ᱯᱮᱲᱟ ᱯᱨᱚᱵᱷᱩ ᱠᱚ, ᱫᱮᱥ ᱠᱚ, ᱫᱤᱥᱩᱣᱟᱹ ᱠᱚ, ᱥᱟᱱᱟᱢ ᱦᱚᱲ ᱠᱚᱜᱮ ᱱᱚᱜᱼᱚᱭ ᱛᱮᱦᱮᱧ ᱟᱵᱚ ᱱᱚᱣᱟ ᱥᱤᱭᱟᱹᱵᱟᱥᱟ ᱨᱮᱱ ᱢᱟᱹᱡᱷᱤ ᱦᱟᱲᱟᱢ ᱨᱮᱱ ᱢᱟᱹᱡᱷᱤ ᱦᱚᱯᱚᱱ ᱢᱩᱨᱢᱩ ᱦᱚᱲ ᱚᱲᱟᱜ ᱨᱮ ᱜᱚᱡ ᱜᱩᱨ ᱦᱩᱭ ᱞᱮᱱᱟ᱾ ᱱᱩᱠᱩᱣᱟᱜ ᱱᱚᱜᱼᱚᱭ ᱛᱮᱦᱮᱧ ᱵᱷᱟᱸᱰᱟᱱ ᱧᱩᱛᱩᱢ ᱛᱮ ᱩᱢ ᱦᱩᱭᱱᱟ᱾ ᱱᱩᱱᱟᱹᱜ ᱫᱤᱱ ᱫᱚ ᱱᱩᱠᱩ ᱵᱷᱟᱸᱰᱟᱱ ᱫᱤᱱ ᱥᱟᱵ ᱠᱟᱛᱮ, ᱵᱷᱟᱸᱰᱟᱱ ᱜᱤᱨᱟᱹ ᱛᱚᱞ ᱠᱟᱛᱮ, ᱱᱩᱠᱩᱣᱟᱜ ᱩᱢ ᱱᱟᱲᱠᱟ ᱨᱮ ᱥᱩᱱᱩᱢ ᱥᱮᱸᱫᱮᱡ ᱵᱟᱝ ᱛᱟᱦᱮᱸ ᱠᱟᱱᱟ, ᱱᱩᱠᱩᱣᱟᱜ ᱚᱲᱟᱜ ᱨᱮ ᱵᱚᱸᱜᱟ ᱵᱩᱨᱩ ᱵᱟᱝ ᱛᱟᱦᱮᱸ ᱠᱟᱱᱟ, ᱱᱩᱠᱩᱣᱟᱜ ᱜᱚᱰ ᱡᱚᱦᱟᱨ ᱵᱟᱝ ᱛᱟᱦᱮᱸ ᱠᱟᱱᱟ, ᱱᱩᱠᱩᱣᱟᱜ ᱱᱚᱣᱟ ᱟᱹᱥ ᱡᱚᱢ ᱵᱟᱝ ᱛᱟᱦᱮᱸ ᱠᱟᱱᱟ, ᱥᱮ ᱯᱮᱲᱟ ᱯᱟᱹᱲᱦᱟᱹ ᱨᱮ ᱦᱟᱱᱛᱮ ᱱᱟᱛᱮ ᱱᱟᱹᱭ ᱯᱟᱨᱚᱢ ᱜᱟᱰᱟ ᱯᱟᱨᱚᱢ ᱵᱟᱠᱚ ᱥᱮᱱ ᱫᱟᱲᱮ ᱠᱟᱭᱫᱟ᱾ ᱟᱹᱛᱩ ᱨᱮ ᱵᱚᱸᱜᱟᱜ ᱨᱮ ᱵᱩᱨᱩᱜ ᱨᱮ, ᱥᱮᱸᱫᱽᱨᱟ ᱨᱮ ᱠᱟᱨᱠᱷᱟ ᱨᱮ ᱱᱩᱠᱩ ᱵᱟᱠᱚ ᱥᱮᱱ ᱫᱟᱲᱮ ᱠᱟᱭᱫᱟ᱾ ᱛᱮᱦᱮᱧ ᱫᱚ ᱫᱮᱥ ᱛᱟᱞᱟ ᱫᱤᱥᱚᱢ ᱛᱟᱞᱟ ᱱᱚᱣᱟ ᱟᱵᱚ ᱯᱩᱠᱷᱨᱤ ᱜᱷᱟᱴ ᱨᱮ, ᱯᱟᱸᱪᱮᱨ ᱜᱷᱟᱴ ᱨᱮ, ᱛᱮᱞᱠᱩᱯᱤ ᱜᱟᱹᱭ ᱜᱷᱟᱴ ᱧᱩᱛᱩᱢ ᱛᱮ ᱩᱢ ᱠᱮᱫ ᱠᱚᱣᱟ ᱵᱚᱱ, ᱱᱟᱲᱠᱟ ᱠᱮᱫ ᱠᱚᱣᱟ ᱵᱚᱱ, ᱥᱤᱫ ᱠᱮᱫ ᱠᱚᱣᱟ ᱵᱚᱱ, ᱥᱩᱪᱤ ᱠᱮᱫ ᱠᱚᱣᱟ ᱵᱚᱱ᱾ ᱱᱩᱱᱟᱹᱜ ᱫᱤᱱ ᱫᱚ ᱱᱩᱠᱩ ᱫᱚ ᱱᱚᱝᱠᱟ ᱦᱮᱸᱫᱮ ᱞᱮᱱᱟ ᱠᱚ ᱠᱟᱹᱦᱩ ᱞᱮᱠᱟ᱾ ᱛᱮᱦᱮᱧ ᱫᱚ ᱩᱢ ᱱᱟᱲᱠᱟ ᱠᱟᱛᱮ ᱫᱮᱥ ᱛᱟᱞᱟ ᱫᱤᱥᱚᱢ ᱛᱟᱞᱟᱨᱮ ᱱᱩᱠᱩ ᱯᱟᱸᱪᱮᱨ ᱜᱷᱟᱴ ᱨᱮ, ᱛᱮᱞᱠᱩᱯᱤ ᱜᱟᱹᱭ ᱜᱷᱟᱴ ᱨᱮ, ᱯᱩᱠᱷᱨᱤ ᱜᱷᱟᱴ ᱨᱮ ᱱᱩᱠᱩ ᱛᱮᱦᱮᱧ ᱫᱚ ᱠᱚᱸᱜ ᱞᱮᱠᱟ ᱠᱚ ᱥᱟᱯᱷᱟᱭᱮᱱᱟ᱾ ᱚᱱᱟ ᱫᱚ ᱛᱮᱦᱮᱧ ᱠᱷᱚᱱ ᱫᱚ ᱱᱩᱠᱩᱣᱟᱜ ᱡᱟᱦᱟᱸ ᱜᱚᱰ ᱡᱚᱦᱟᱨ ᱱᱚᱣᱟ ᱵᱚᱱ ᱪᱚᱞ ᱛᱟᱠᱚᱣᱟ᱾ ᱱᱚᱰᱮ ᱠᱷᱚᱱᱟᱜ ᱫᱮ ᱫᱤᱥᱩᱣᱟᱹ ᱠᱚᱨᱮ, ᱫᱤᱥᱩᱣᱟᱹ ᱛᱟᱞᱟᱨᱮ ᱢᱟ ᱥᱟᱱᱟᱢ ᱦᱚᱲ ᱜᱚᱰ ᱡᱚᱦᱟᱨ ᱪᱚᱞ ᱛᱟᱵᱚᱱ ᱯᱮ ᱱᱩᱠᱩ ᱢᱩᱨᱢᱩ ᱦᱚᱲ ᱠᱚ᱾ ᱟᱨ ᱛᱮᱦᱮᱧ ᱠᱷᱚᱱᱟᱜ ᱫᱚ ᱵᱚᱸᱜᱟᱜ ᱨᱮ, ᱵᱩᱨᱩᱜ ᱨᱮ, ᱟᱨ ᱥᱟᱱᱟᱢ ᱠᱟᱹᱢᱤ ᱦᱚᱨᱟ ᱨᱮ, ᱞᱚᱠᱛᱟ ᱨᱮ, ᱪᱷᱟᱹᱴᱭᱟᱹᱨ ᱨᱮ, ᱟᱨ ᱥᱮᱸᱫᱽᱨᱟ ᱨᱮ, ᱠᱟᱨᱠᱷᱟ ᱨᱮ, ᱥᱟᱱᱟᱢ ᱨᱮᱜᱮ ᱱᱩᱠᱩ ᱦᱚᱲ ᱵᱚᱱ ᱜᱟᱛᱮ ᱠᱮᱫ ᱠᱚᱣᱟ᱾ ᱱᱩᱠᱩᱣᱟᱜ ᱚᱲᱟᱜ ᱨᱮ ᱫᱷᱩᱯ ᱫᱷᱩᱬᱟᱹ ᱵᱚᱱ ᱵᱟᱪᱚᱠ ᱛᱟᱦᱮᱸ ᱠᱟᱱᱟ, ᱟᱠᱚᱨᱮᱱ ᱵᱚᱸᱜᱟ ᱠᱚ ᱪᱷᱩᱛ ᱟᱠᱟᱱᱟ, ᱟᱠᱚᱨᱮᱱ ᱦᱟᱯᱲᱟᱢ ᱵᱚᱸᱜᱟ ᱠᱚ ᱪᱷᱩᱛ ᱛᱟᱦᱮᱸ ᱠᱟᱱᱟ ᱠᱚ᱾ ᱚᱱᱟ ᱪᱷᱩᱛ ᱨᱮ ᱱᱩᱠᱩᱣᱟᱜ ᱚᱲᱟᱜ ᱨᱮ ᱫᱷᱩᱯ ᱫᱷᱩᱬᱟᱹ ᱮᱢᱚᱜ ᱵᱟᱝ ᱛᱟᱦᱮᱸ ᱠᱟᱱᱟ᱾ ᱛᱮᱦᱮᱧ ᱠᱷᱚᱱᱟᱜ ᱫᱚ ᱫᱷᱩᱯ ᱫᱷᱩᱬᱟᱹ, ᱥᱤᱸᱫᱩᱨ ᱥᱩᱱᱩᱢ ᱥᱮᱸᱫᱮᱫ ᱡᱚᱛᱚ ᱠᱚ ᱪᱚᱞᱟ᱾ ᱢᱟ ᱱᱤᱛᱚᱜ ᱫᱚ ᱛᱟᱦᱚᱞᱮ ᱱᱩᱠᱩ ᱡᱟᱦᱟᱸᱭ ᱠᱚ ᱜᱚᱡ ᱜᱩᱨᱩ ᱟᱠᱟᱱ, ᱱᱩᱠᱩ ᱢᱟ ᱢᱟᱹᱡᱷᱤ ᱵᱟᱵᱟ ᱴᱷᱮᱱ ᱠᱷᱚᱱ ᱡᱚᱦᱟᱨ ᱮᱦᱚᱵ ᱛᱟᱵᱚᱱ ᱯᱮ, ᱱᱚᱝᱠᱟᱛᱮ ᱟᱹᱛᱩ ᱠᱟᱹᱢᱤ᱾ ᱟᱢ ᱞᱟᱦᱟ, ᱟᱢ ᱞᱚᱴᱟ ᱥᱟᱵ᱾ ᱱᱚᱝᱠᱟ ᱜᱮᱢ ᱡᱚᱦᱟᱨᱟ᱾ ᱫᱚ ᱪᱟᱞᱟᱜ ᱯᱮ ᱡᱚᱛᱚ᱾ ᱡᱟᱦᱟᱸᱭ ᱠᱚ ᱵᱟᱝ ᱡᱚᱛᱚ ᱦᱚᱲ ᱞᱟᱭᱤᱱ ᱛᱮ ᱦᱤᱡᱩᱜ ᱯᱮ᱾ ᱟᱫᱚ ᱤᱱᱠᱟᱹ ᱛᱮ ᱪᱟᱞᱟᱣ ᱮᱱᱟ᱾ ᱪᱟᱞᱟᱣ ᱤᱫᱤ ᱢᱮ, ᱰᱚᱵᱚᱜ ᱤᱫᱤ ᱢᱮ, ᱪᱟᱞᱟᱣ ᱤᱫᱤ ᱢᱮ᱾ ᱨᱟᱣᱩᱱᱰ ᱢᱮ᱾ ᱰᱚᱵᱚᱜ, ᱰᱚᱵᱚᱜ ᱯᱮ, ᱰᱚᱵᱚᱜ ᱯᱮ ᱡᱚᱛᱚ ᱦᱚᱲ, ᱯᱨᱚᱛᱤ ᱡᱟᱭᱜᱟ ᱰᱚᱵᱚᱜ ᱯᱮ, ᱡᱚᱛᱚ ᱜᱮ ᱰᱚᱵᱚᱜ ᱯᱮ᱾ ᱡᱟᱦᱟᱸᱭ ᱰᱚᱵᱚᱜ ᱠᱚᱫᱚ ᱰᱚᱵᱚᱜ ᱯᱮ, ᱡᱟᱦᱟᱸᱭ ᱰᱚᱵᱚᱜ ᱟᱛᱟᱝ ᱠᱚᱨᱮ ᱟᱛᱟᱝ ᱯᱮ᱾ ᱡᱚᱛᱚ ᱜᱮ ᱢᱟᱨᱟᱝ ᱦᱚᱲ ᱦᱚᱸ, ᱦᱩᱰᱤᱧ ᱦᱚᱲ ᱰᱚᱵᱚᱜ ᱫᱚ ᱟᱞᱚᱯᱮ ᱟᱛᱟᱝᱟ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱫᱮᱥ ᱫᱤᱥᱚᱢ ᱨᱮᱱ ᱤᱧ ᱨᱮᱱ ᱥᱟᱹᱨᱤ ᱫᱷᱚᱨᱚᱢ ᱮᱸᱜᱟᱧ ᱟᱹᱯᱩᱧ ᱛᱟᱠᱚ ᱴᱷᱮᱱ ᱤᱧᱟᱹᱜ ᱥᱟᱹᱨᱤ ᱫᱷᱚᱨᱚᱢ ᱢᱟᱱᱚᱛ ᱡᱚᱦᱟᱨ᱾ ᱟᱞᱮ ᱫᱚ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤ ᱛᱚᱨᱚᱯ ᱠᱷᱚᱱᱟᱜ ᱥᱟᱱᱛᱟᱲ ᱡᱟᱹᱛᱤᱭᱟᱜ ᱡᱟᱦᱟᱸ ᱟᱵᱚ ᱡᱟᱦᱟᱸ ᱥᱮᱨᱣᱟ ᱪᱮᱛᱟᱱ ᱨᱮ, ᱡᱟᱦᱟᱸ ᱫᱷᱚᱨᱚᱢ ᱪᱮᱛᱟᱱ ᱨᱮ ᱢᱮᱱᱟᱜ ᱵᱚᱱᱟ, ᱚᱱᱟ ᱥᱮᱨᱣᱟ ᱨᱮᱱᱟᱜ ᱫᱷᱚᱨᱚᱢ ᱨᱮᱱᱟᱜ ᱠᱟᱹᱢᱤ ᱦᱚᱨᱟ ᱞᱮ ᱩᱫᱩᱜᱟ᱾ ᱚᱱᱟ ᱢᱩᱫᱽᱨᱮ ᱵᱷᱟᱸᱰᱟᱱ ᱢᱤᱫᱴᱟᱝ ᱱᱚᱝᱠᱟᱱᱟᱜ ᱥᱮᱨᱣᱟ ᱠᱟᱱᱟ᱾ ᱵᱷᱟᱸᱰᱟᱱ ᱢᱤᱫᱴᱟᱝ ᱟᱵᱚ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱨᱮᱱᱟᱜ ᱟᱹᱰᱤ ᱢᱟᱨᱟᱝ ᱢᱤᱫᱴᱟᱝ ᱦᱤᱸᱥ ᱠᱟᱱᱟ᱾ ᱱᱚᱣᱟ ᱪᱮᱛᱟᱱ ᱛᱮ ᱟᱵᱚᱣᱟᱜ ᱵᱳᱭᱥᱤᱥᱴᱚ ᱥᱮ ᱡᱟᱹᱛᱤᱭᱟᱜ ᱡᱟᱹᱛᱤ ᱥᱚᱛᱛᱟ ᱵᱟᱧᱪᱟᱣ ᱨᱮᱱᱟᱜ ᱠᱟᱹᱢᱤ ᱦᱚᱨᱟ ᱢᱮᱱᱟᱜᱼᱟ᱾ ᱛᱟᱦᱚᱞᱮ ᱟᱨᱚ ᱟᱞᱮ ᱱᱚᱣᱟ ᱥᱟᱹᱨᱤ ᱫᱷᱚᱨᱚᱢ ᱵᱟᱹᱭᱥᱤ ᱛᱚᱨᱚᱯ ᱠᱷᱚᱱᱟᱜ ᱡᱟᱦᱟᱸᱭ ᱢᱟᱹᱡᱷᱤ ᱟᱣᱛᱟ ᱜᱟᱶᱛᱟ ᱨᱮ ᱡᱟᱦᱟᱸᱭ ᱢᱮᱱᱟᱜ ᱠᱚᱫᱚ, ᱱᱩᱠᱩ ᱦᱚᱲ ᱠᱚ ᱵᱷᱟᱸᱰᱟᱱ ᱞᱮᱱᱠᱷᱟᱱ ᱟᱞᱮ ᱴᱷᱮᱱ ᱠᱚ ᱱᱮ ᱞᱮᱠᱷᱟᱱ ᱫᱚ ᱟᱞᱮ ᱫᱚ ᱴᱟᱠᱟ ᱯᱚᱭᱥᱟ ᱵᱟᱞᱮ ᱦᱟᱛᱟᱣᱟ, ᱮᱢᱱᱤ ᱯᱷᱨᱤ ᱛᱮᱜᱮ ᱥᱚᱢᱟᱡᱽ ᱨᱮᱱᱟᱜ ᱠᱟᱛᱷᱟ ᱩᱭᱦᱟᱹᱨ ᱠᱟᱛᱮᱫ ᱟᱞᱮ ᱱᱩᱠᱩ ᱚᱠᱟ ᱞᱮᱠᱟ ᱠᱟᱲᱮ ᱦᱟᱹᱴᱤᱧ ᱦᱩᱭᱩᱜᱼᱟ, ᱚᱠᱟ ᱞᱮᱠᱟ ᱢᱟᱹᱡᱷᱤ ᱦᱟᱲᱟᱢ ᱛᱮ ᱱᱩᱭ ᱟᱹᱭᱩᱨ ᱦᱩᱭᱩᱜᱼᱟ, ᱱᱚᱣᱟ ᱨᱮᱱᱟᱜ ᱚᱠᱟ ᱪᱮᱫ ᱥᱟᱥᱛᱚᱨ ᱥᱮᱨᱮᱧ ᱢᱮᱱᱟᱜᱼᱟ, ᱱᱚᱣᱟ ᱨᱮᱱᱟᱜ ᱪᱮᱫ ᱵᱤᱱᱛᱤ ᱢᱮᱱᱟᱜᱼᱟ, ᱱᱚᱣᱟ ᱥᱮᱨᱮᱧ ᱛᱟᱞᱟᱛᱮ, ᱛᱤᱨᱭᱳ ᱵᱟᱱᱟᱢ ᱛᱟᱞᱟᱛᱮ ᱟᱞᱮ ᱜᱷᱟᱴ ᱨᱮᱞᱮ ᱤᱫᱤ ᱠᱚᱣᱟ᱾ ᱜᱷᱟᱴ ᱨᱮ ᱤᱫᱤ ᱠᱟᱛᱮᱫ ᱱᱩᱠᱩ ᱚᱲᱮ ᱚᱨᱯᱟᱛ ᱚᱠᱟ ᱞᱮᱠᱟ ᱥᱟᱠᱟᱢ ᱟᱴᱮᱫ ᱦᱩᱭᱩᱜᱼᱟ, ᱚᱠᱟ ᱞᱮᱠᱟ ᱠᱟᱲᱮ ᱵᱚᱸᱜᱟ ᱦᱩᱭᱩᱜᱼᱟ, ᱚᱠᱟ ᱞᱮᱠᱟᱛᱮ ᱱᱩᱠᱩ ᱵᱟᱸᱠᱷᱮᱲ ᱦᱩᱭᱩᱜᱼᱟ, ᱱᱚᱣᱟ ᱥᱟᱱᱟᱢ ᱞᱮ ᱞᱟᱹᱭ ᱟᱠᱚᱣᱟ᱾ ᱚᱸᱰᱮ ᱩᱢ ᱱᱟᱲᱠᱟ ᱠᱟᱛᱮᱫ ᱚᱠᱟ ᱞᱮᱠᱟ ᱜᱚᱸᱰ ᱡᱚᱦᱟᱨ ᱦᱩᱭᱩᱜᱼᱟ, ᱜᱚᱸᱰ ᱡᱚᱦᱟᱨ ᱞᱮ ᱪᱚᱞ ᱛᱟᱠᱚᱣᱟ᱾ ᱫᱮᱥ ᱛᱟᱞᱟ ᱫᱤᱥᱚᱢ ᱛᱟᱞᱟ ᱱᱩᱠᱩ ᱩᱢ ᱨᱟᱠᱟᱵ ᱨᱮᱱᱟᱜ ᱡᱟᱦᱟᱸ ᱵᱟᱨᱛᱟ ᱫᱤᱥᱚᱢ ᱛᱟᱞᱟᱞᱮ ᱮᱢᱟ, ᱡᱮ ᱠᱚ ᱩᱢ ᱱᱟᱲᱠᱟᱭᱮᱱᱟ ᱠᱚ, ᱱᱩᱠᱩ ᱫᱚ ᱟᱨᱚ ᱫᱮ ᱟᱵᱚ ᱟᱹᱛᱩ ᱨᱮ, ᱜᱟᱶᱞᱟ ᱨᱮ, ᱫᱮᱥ ᱫᱤᱥᱚᱢ ᱨᱮ, ᱯᱮᱲᱟ ᱨᱮ, ᱯᱨᱚᱵᱷᱩ ᱨᱮ ᱢᱟ ᱱᱩᱠᱩ ᱜᱚᱰ ᱡᱚᱦᱟᱨ, ᱵᱚᱸᱜᱟ ᱵᱩᱨᱩ, ᱥᱮᱸᱫᱽᱨᱟ ᱠᱟᱨᱠᱷᱟ ᱱᱚᱣᱟ ᱪᱚᱞ ᱛᱟᱠᱚ ᱯᱮ᱾ ᱟᱨᱚ ᱜᱷᱟᱴ ᱚᱲᱟᱜ ᱨᱮ ᱦᱮᱡ ᱠᱟᱛᱮᱫ ᱫᱟᱲᱮ ᱠᱩᱴᱟᱹᱢ ᱦᱩᱭᱩᱜᱼᱟ᱾ ᱫᱟᱲᱮ ᱠᱩᱴᱟᱹᱢ ᱨᱮᱱᱟᱜ ᱪᱮᱫ ᱪᱮᱫ ᱵᱷᱮᱫ ᱠᱟᱱᱟ, ᱵᱷᱮᱠᱛᱤ ᱠᱟᱱᱟ, ᱱᱚᱣᱟ ᱠᱚᱞᱮ ᱞᱟᱹᱭᱟ᱾ ᱱᱚᱣᱟ ᱢᱤᱫᱴᱟᱝ ᱵᱷᱟᱸᱰᱟᱱ ᱨᱮᱱᱟᱜ ᱠᱟᱹᱢᱤ, ᱟᱞᱮ ᱢᱟᱜᱽ ᱥᱤᱢ ᱵᱚᱸᱜᱟ ᱨᱮᱱᱟᱜ ᱠᱟᱹᱢᱤ, ᱜᱚᱰ ᱥᱤᱢ ᱵᱚᱸᱜᱟ ᱨᱮᱱᱟᱜ ᱠᱟᱹᱢᱤ, ᱮᱨᱚᱜ ᱥᱤᱢ ᱵᱚᱸᱜᱟ ᱨᱮᱱᱟᱜ ᱠᱟᱹᱢᱤ, ᱟᱞᱮ ᱪᱷᱟᱹᱴᱭᱟᱹᱨ ᱨᱮᱱᱟᱜ ᱠᱟᱹᱢᱤ, ᱟᱨᱚ ᱵᱟᱯᱞᱟ ᱨᱮᱱᱟᱜ ᱚᱠᱟ ᱞᱮᱠᱟᱛᱮ ᱢᱟᱸᱰᱣᱟ ᱵᱮᱱᱟᱣ ᱦᱩᱭᱩᱜᱼᱟ, ᱚᱠᱟ ᱞᱮᱠᱟᱛᱮ ᱢᱟᱸᱰᱣᱟ ᱨᱮ ᱥᱩᱱᱩᱢ ᱥᱟᱥᱟᱝ ᱵᱚᱸᱜᱟ, ᱱᱚᱣᱟ ᱠᱚ ᱥᱟᱱᱟᱢ ᱠᱟᱹᱢᱤ ᱨᱮ ᱢᱮᱱᱟᱜ ᱞᱮᱭᱟ᱾ ᱱᱚᱜᱼᱚ ᱱᱟ ᱛᱮᱦᱮᱧ ᱫᱚ ᱵᱷᱟᱸᱰᱟᱱ ᱨᱮᱱᱟᱜ ᱠᱟᱹᱢᱤ ᱨᱮ ᱱᱚᱰᱮ ᱢᱮᱱᱟᱜᱼᱟ, ᱱᱚᱜᱼᱚ ᱱᱟ ᱠᱟᱛᱷᱟ᱾ ᱡᱩᱫᱤ ᱵᱷᱟᱸᱰᱟᱱ ᱵᱟᱵᱚ ᱠᱚᱨᱟᱣ ᱢᱟ, ᱪᱮᱫ ᱚᱥᱩᱵᱤᱫᱷᱟᱜ ᱛᱟᱵᱚᱱᱟ? ᱵᱟᱝ, ᱵᱷᱟᱸᱰᱟᱱ ᱡᱩᱫᱤ ᱟᱵᱚ ᱵᱟᱵᱚᱱ ᱠᱚᱨᱟᱣᱟ, ᱛᱟᱦᱚᱞᱮ ᱟᱵᱚᱨᱮᱱ ᱡᱟᱦᱟᱸᱭ ᱦᱟᱯᱲᱟᱢ ᱠᱚ ᱜᱚᱡ ᱜᱩᱨ ᱟᱠᱟᱱ ᱠᱚ, ᱡᱟᱦᱟᱸᱭ ᱵᱚᱝᱥᱚ ᱨᱮ ᱱᱩᱭ ᱢᱮᱱᱟᱜ ᱠᱚᱫᱚ, ᱱᱩᱠᱩ ᱛᱟᱞᱟ ᱚᱲᱟᱜ ᱟᱥᱚᱱ ᱨᱮ ᱵᱟᱠᱚ ᱵᱚᱞᱚ ᱫᱟᱲᱮᱭᱟᱜᱼᱟ᱾ ᱟᱵᱚ ᱵᱷᱟᱸᱰᱟᱱ ᱛᱟᱞᱟᱛᱮ ᱟᱵᱚ ᱢᱤᱫᱴᱟᱝ ᱥᱟᱱᱛᱟᱲ ᱡᱟᱹᱛᱤᱭᱟᱜ ᱵᱳᱭᱥᱤᱥᱴᱚ ᱠᱟᱱᱟ ᱱᱚᱣᱟ, ᱡᱩᱫᱤ ᱟᱵᱚ ᱢᱤᱫᱴᱟᱝ ᱦᱚᱲ ᱵᱟᱵᱚᱱ ᱵᱷᱟᱸᱰᱟᱱ ᱞᱮᱫᱮᱭᱟ, ᱡᱚᱢᱨᱟᱡᱽ ᱦᱩᱫᱩᱲ ᱨᱟᱡᱽ ᱥᱮᱫ ᱠᱷᱚᱱᱟᱜ ᱯᱩᱱ ᱠᱟᱴᱟ ᱫᱟᱲᱮ ᱦᱮᱸᱫᱮ ᱯᱟᱹᱴᱷᱤ ᱮᱢ ᱠᱟᱛᱮ ᱱᱩᱭ ᱛᱟᱞᱟ ᱚᱲᱟᱜ ᱟᱥᱚᱱ ᱛᱮ ᱵᱟᱵᱚᱱ ᱵᱟᱭ ᱞᱮᱫᱮᱭᱟ, ᱥᱮ ᱵᱟᱵᱚᱱ ᱩᱢ ᱯᱷᱟᱨᱪᱟ ᱞᱮᱠᱷᱟᱱ ᱫᱚ ᱫᱟᱲᱮ ᱠᱩᱴᱟᱹᱢ ᱵᱟᱭ ᱜᱟᱱᱚᱜ ᱠᱟᱱᱟ, ᱱᱩᱠᱩ ᱵᱟᱵᱚᱱ ᱥᱤᱫ ᱥᱩᱪᱤ ᱠᱚᱣᱟ, ᱟᱨ ᱛᱟᱦᱚᱞᱮ ᱛᱟᱞᱟ ᱚᱲᱟᱜ ᱟᱥᱚᱱ ᱨᱮ ᱱᱚᱣᱟ ᱩᱢᱩᱞ ᱵᱟᱝ ᱨᱚᱦᱚᱭᱚᱜᱼᱟ᱾ ᱵᱟᱵᱟ ᱫᱚ ᱟᱵᱚᱭ ᱦᱚᱲ ᱟᱠᱟᱫ ᱵᱚᱱᱟ, ᱥᱮ ᱜᱚᱜᱚ ᱫᱚ ᱟᱵᱚᱭ ᱦᱚᱲ ᱟᱠᱟᱫ ᱵᱚᱱᱟ, ᱭᱩ ᱟᱨ ᱵᱟᱵᱟ ᱱᱚᱝᱠᱟ ᱠᱤᱱ ᱦᱚᱲ ᱟᱠᱟᱫ ᱵᱚᱱᱟ, ᱟᱹᱠᱤᱱᱟᱜ ᱩᱢᱩᱞ ᱵᱷᱤᱛᱤᱨ ᱛᱮ ᱵᱟᱭ ᱞᱟᱹᱜᱤᱫ᱾ ᱡᱩᱫᱤ ᱵᱷᱤᱛᱤᱨ ᱛᱮ ᱟᱵᱚ ᱩᱢᱩᱞ ᱵᱟᱵᱚᱱ ᱵᱟᱭᱟ, ᱛᱟᱦᱚᱞᱮ ᱱᱩᱭᱟᱜ ᱩᱢᱩᱞ ᱫᱚ ᱠᱩᱰᱟᱹᱢ ᱥᱟᱛᱮ ᱢᱟᱸᱰᱨᱟᱣ ᱛᱟᱦᱮᱱᱟ, ᱱᱩᱭ ᱫᱚ ᱚᱠᱟᱨᱮ ᱪᱟᱞᱟᱜᱼᱟᱭ? ᱱᱚᱣᱟ ᱜᱮ ᱚᱱᱟ ᱛᱮᱠᱚ ᱞᱟᱹᱭᱟ ᱡᱮ ᱟᱵᱚ ᱵᱟᱯᱞᱟ ᱨᱮ ᱱᱚᱝᱠᱟ ᱠᱚ ᱫᱚᱝ ᱠᱚ ᱥᱮᱨᱮᱧᱟ ᱡᱮ, "ᱮᱢ ᱜᱚ ᱭᱩ ᱛᱚᱣᱟ ᱫᱟᱨᱮ, ᱢᱟᱭᱟᱢ ᱪᱮᱛᱟᱱ ᱠᱷᱚᱱᱮᱢ ᱦᱟᱞᱟᱝ ᱞᱤᱫᱤᱧ, ᱢᱟᱭᱟᱢ ᱪᱮᱛᱟᱱ ᱠᱷᱚᱱᱮᱢ ᱦᱟᱞᱟᱝ ᱞᱤᱫᱤᱧ᱾ ᱜᱩᱡᱩᱜ ᱨᱮ ᱟᱰᱷᱟᱨ ᱵᱩᱰᱷᱟᱹ ᱨᱮ, ᱜᱩᱡᱩᱜ ᱨᱮ ᱜᱩᱨᱩᱜ ᱨᱮ ᱥᱮᱸᱜᱮᱞ ᱪᱮᱛᱟᱱ ᱠᱷᱚᱱᱤᱧ ᱦᱟᱞᱟᱝ ᱢᱮᱭᱟ᱾" ᱛᱟᱦᱚᱞᱮ ᱥᱮᱸᱜᱮᱞ ᱪᱮᱛᱟᱱ ᱠᱷᱚᱱ ᱡᱟᱝ ᱵᱟᱦᱟ ᱦᱟᱞᱟᱝ ᱠᱟᱛᱮ ᱱᱚᱣᱟ ᱵᱳᱦᱮᱞ ᱦᱩᱭᱩᱜᱼᱟ, ᱛᱮᱞᱱᱟᱱ ᱦᱩᱭᱩᱜᱼᱟ, ᱟᱨ ᱢᱩᱪᱟᱹᱫ ᱨᱮ ᱵᱷᱟᱸᱰᱟᱱᱚᱜ ᱦᱩᱭᱩᱜᱼᱟ᱾ ᱱᱚᱜᱼᱚ ᱱᱟ ᱠᱟᱹᱢᱤ ᱵᱷᱟᱸᱰᱟᱱ ᱵᱟᱝ ᱦᱩᱭ ᱞᱮᱱᱠᱷᱟᱱ ᱫᱚ ᱟᱵᱚᱣᱟᱜ ᱩᱢᱩᱞ ᱵᱷᱤᱛᱟᱹᱨ ᱛᱮ ᱵᱟᱝ ᱵᱚᱞᱚᱜᱼᱟ᱾ ᱟᱵᱚ ᱥᱟᱱᱛᱟᱲ ᱡᱟᱹᱛᱤ ᱢᱤᱫᱴᱟᱝ ᱱᱚᱣᱟ ᱠᱟᱱ ᱛᱟᱵᱚᱱᱟ, ᱫᱷᱚᱨᱚᱢ ᱨᱮᱱᱟᱜ ᱥᱮᱨᱣᱟ ᱠᱟᱱ ᱛᱟᱵᱚᱱᱟ, ᱥᱟᱹᱨᱤ ᱫᱷᱚᱨᱚᱢ ᱨᱮᱱᱟᱜ᱾ ᱟᱵᱚᱨᱮᱱ ᱦᱚᱲᱮ ᱜᱚᱡ ᱞᱮᱱᱠᱷᱟᱱ ᱫᱚ ᱱᱩᱭ ᱫᱚ ᱞᱟᱹᱭᱟᱵᱚᱱ ᱵᱚᱸᱜᱟ ᱛᱟᱞᱟᱭᱮᱱᱟᱭ᱾ ᱵᱚᱸᱜᱟ ᱛᱟᱞᱟᱭᱮᱱᱟᱭ ᱢᱚᱛᱞᱚᱵ ᱟᱵᱚ ᱛᱟᱞᱟ ᱚᱲᱟᱜ ᱟᱥᱚᱱ ᱨᱮ ᱟᱵᱚ ᱥᱟᱱᱟᱢ ᱦᱚᱲᱟᱜ ᱜᱮ ᱢᱤᱫᱴᱟᱝ ᱵᱷᱤᱛᱟᱹᱨ ᱢᱮᱱᱟᱜᱼᱟ᱾ ᱵᱷᱤᱛᱟᱹᱨ ᱨᱮ ᱟᱵᱚᱨᱮᱱ ᱦᱟᱯᱲᱟᱢ ᱵᱚᱸᱜᱟ ᱠᱚ ᱢᱮᱱᱟᱜ ᱠᱚᱣᱟ᱾ ᱛᱟᱦᱚᱞᱮ ᱵᱷᱟᱸᱰᱟᱱ ᱡᱩᱫᱤ ᱵᱟᱝ ᱦᱩᱭᱩᱜᱼᱟ, ᱱᱩᱭᱟᱜ ᱩᱢᱩᱞ ᱵᱷᱤᱛᱟᱹᱨ ᱛᱮ ᱵᱟᱝ ᱵᱚᱞᱚᱱᱟ᱾ ᱵᱷᱤᱛᱟᱹᱨ ᱛᱮ ᱵᱟᱝ ᱵᱚᱞᱚᱱ ᱠᱷᱟᱱ ᱫᱚ ᱟᱵᱚ ᱥᱚᱢᱟᱡᱽ ᱛᱟᱞᱟᱨᱮ ᱢᱤᱫᱴᱟᱝ ᱱᱟᱲᱟ ᱯᱤᱲᱟᱹ ᱦᱤᱡᱩᱜᱼᱟ, ᱵᱚᱝᱥᱚ ᱛᱟᱞᱟᱨᱮ ᱱᱟᱲᱟ ᱯᱤᱲᱟᱹ ᱦᱤᱡᱩᱜᱼᱟ᱾ ᱩᱱᱤ ᱫᱚ ᱟᱵᱚ ᱪᱷᱟᱹᱴᱭᱟᱹᱨ ᱮᱫᱟ ᱵᱚᱱ, ᱪᱷᱟᱹᱴᱭᱟᱹᱨᱮ ᱠᱟᱱᱟ ᱵᱚᱱ ᱚᱠᱚᱭ? ᱡᱟᱦᱟᱸᱭ ᱦᱟᱲᱟᱢ ᱵᱟᱵᱚᱱ ᱪᱷᱟᱹᱴᱭᱟᱹᱨᱮᱭᱟ, ᱜᱚᱲᱚᱢ ᱦᱚᱸᱵᱚᱱ ᱜᱚᱲᱚᱢ ᱧᱩᱛᱩᱢᱮ ᱦᱟᱞᱟᱝᱟ᱾ ᱟᱫᱚ ᱩᱱᱤ ᱜᱮ ᱡᱩᱫᱤ ᱚᱲᱟᱜ ᱨᱮ ᱵᱟᱭ ᱛᱟᱦᱮᱱᱟ, ᱛᱟᱦᱚᱞᱮ ᱚᱠᱚᱭ ᱧᱩᱛᱩᱢ ᱛᱮ ᱜᱚᱲᱚᱢ ᱫᱚᱵᱚᱱ ᱦᱟᱞᱟᱝ ᱮᱫᱟ? ᱟᱫᱚ ᱚᱱᱟ ᱞᱮᱠᱟᱛᱮ ᱟᱵᱚ ᱵᱷᱟᱸᱰᱟᱱ ᱛᱚ ᱜᱚᱡ ᱜᱩᱨ ᱞᱮᱱᱠᱷᱟᱱ ᱜᱮ ᱵᱷᱟᱸᱰᱟᱱ ᱫᱚ ᱠᱚᱨᱟᱣ ᱦᱩᱭᱩᱜᱼᱟ, ᱚᱱᱟᱛᱮ ᱟᱵᱚ ᱵᱷᱟᱸᱰᱟᱱ ᱞᱟᱹᱠᱛᱤ ᱢᱮᱱᱟᱜ ᱛᱟᱵᱚᱱᱟ᱾ ᱟᱪᱪᱷᱟ, ᱵᱷᱟᱸᱰᱟᱱ ᱨᱮ ᱟᱫᱚ ᱱᱚᱜᱼᱚᱭ ᱡᱮ ᱵᱷᱟᱸᱰᱟᱱ, ᱢᱟᱱᱮ ᱱᱚᱰᱮ ᱫᱚ ᱢᱩᱞᱚᱛᱚ ᱪᱮᱫ ᱫᱟᱲᱮ ᱵᱚᱱ ᱮᱢᱟ ᱵᱚᱱ ᱠᱷᱟᱱ, ᱱᱚᱰᱮ ᱠᱟᱹᱴᱤᱡ ᱠᱷᱟᱴᱚ ᱛᱮ ᱡᱩᱫᱤᱢ ᱞᱟᱹᱭ ᱠᱮᱫ ᱠᱷᱟᱱ᱾ ᱦᱮᱸ, ᱫᱟᱲᱮ ᱫᱚ ᱵᱷᱟᱸᱰᱟᱱ ᱨᱮᱫᱚ ᱟᱵᱚ ᱫᱚ ᱱᱚᱰᱮ ᱢᱟᱨᱟᱝ ᱵᱩᱨᱩᱭ ᱞᱟᱜᱟᱜᱼᱟ, ᱯᱩᱨᱩᱫᱷᱩᱞᱤ ᱞᱟᱜᱟᱜᱼᱟ, ᱟᱨ ᱡᱟᱦᱟᱸᱭ ᱜᱚᱡ ᱥᱚᱡ ᱟᱠᱟᱱ ᱱᱩᱭ ᱞᱟᱜᱟᱜᱼᱟ᱾ ᱢᱟᱨᱟᱝ ᱵᱩᱨᱩ ᱞᱟᱹᱜᱤᱫ ᱫᱚ ᱯᱩᱸᱰ ᱥᱟᱺᱰᱤ, ᱱᱩᱭ ᱠᱩᱴᱟᱹᱢ ᱠᱟᱛᱮᱫ ᱱᱩᱭ ᱱᱮᱦᱚᱨᱟᱭ ᱦᱩᱭᱩᱜᱼᱟ ᱡᱮ ᱢᱟ ᱱᱩᱭ ᱛᱟᱞᱟ ᱚᱲᱟᱜ ᱟᱥᱚᱱ ᱨᱮ ᱵᱟᱭ ᱠᱟᱭ ᱢᱮ, ᱵᱚᱞᱚ ᱠᱟᱭ ᱥᱚᱲᱚ ᱠᱟᱭ ᱢᱮ, ᱟᱹᱭᱩᱨ ᱠᱟᱭ ᱥᱩᱛᱩᱜ ᱠᱟᱭ ᱢᱮ, ᱯᱤᱲᱦᱤ ᱯᱤᱲᱦᱤ ᱯᱮ ᱯᱤᱲᱦᱤ ᱵᱚᱸᱜᱟ ᱥᱟ ᱵᱩᱨᱩ ᱥᱟ ᱢᱤᱞᱮᱠ ᱴᱟᱠᱟᱭ ᱜᱚᱴᱮ ᱠᱟᱭ ᱢᱮ᱾ ᱟᱨ ᱟᱨᱟᱜ ᱥᱟᱺᱰᱤ ᱞᱟᱜᱟᱜᱼᱟ, ᱱᱩᱭ ᱫᱚ ᱱᱩᱠᱩ ᱨᱮᱱ ᱯᱩᱨᱩᱫᱷᱩᱞ ᱠᱚ ᱞᱟᱹᱜᱤᱫ᱾ ᱯᱩᱨᱩᱫᱷᱩᱞ ᱫᱚ ᱚᱠᱚᱭ ᱠᱟᱱᱟ ᱠᱚ? ᱱᱩᱠᱩ ᱨᱮᱱ ᱯᱮ ᱯᱤᱲᱦᱤ ᱪᱮᱛᱟᱱ ᱨᱮᱱ ᱡᱟᱦᱟᱸᱭ ᱠᱟᱱᱟ ᱠᱚ, ᱡᱮ ᱵᱟᱵᱟ, ᱦᱟᱲᱟᱢᱵᱟ, ᱫᱟᱫᱟ ᱦᱟᱲᱟᱢ, ᱫᱟᱫᱟ ᱦᱟᱲᱟᱢ ᱪᱮᱛᱟᱱ ᱨᱮ ᱟᱵᱚᱣᱟᱜ ᱥᱟᱹᱜᱟᱹᱭ ᱢᱮᱱᱟᱜᱼᱟ, ᱩᱱᱠᱩ ᱫᱚ ᱯᱩᱨᱩᱫᱷᱩᱞ ᱨᱩᱯ ᱨᱮ ᱢᱮᱱᱟᱜ ᱠᱚᱣᱟ ᱩᱱᱠᱩ ᱵᱚᱝᱥᱚ ᱨᱮᱱ᱾ ᱩᱱᱤ ᱫᱚ ᱟᱨᱟᱜ ᱥᱟᱺᱰᱤ ᱵᱚᱱ ᱮᱢᱟᱭᱟ᱾ ᱟᱨ ᱡᱟᱦᱟᱸᱭ ᱦᱚᱲ ᱵᱚᱱ ᱵᱷᱟᱸᱰᱟᱱᱮ ᱠᱟᱱᱟ, ᱡᱟᱦᱟᱸᱭ ᱠᱚ ᱵᱷᱚᱛᱟᱨ ᱵᱟᱭᱮ ᱠᱟᱱᱟ ᱵᱚᱱ, ᱱᱩᱭ ᱫᱚ ᱦᱮᱸᱫᱮ ᱢᱮᱨᱚᱢ ᱯᱟᱹᱴᱷᱤ ᱞᱟᱜᱟᱜᱼᱟ᱾ ᱛᱟᱦᱚᱞᱮ ᱢᱟᱨᱟᱝ ᱵᱩᱨᱩ ᱨᱮᱱ ᱛᱤᱠᱤ ᱪᱟᱣᱞᱮ ᱨᱮ ᱯᱩᱸᱰ ᱥᱟᱺᱰᱤ, ᱱᱩᱭ ᱫᱚ ᱠᱩᱴᱟᱹᱢ ᱛᱮ ᱮᱢᱟᱭ ᱦᱩᱭᱩᱜᱼᱟ, ᱱᱚᱰᱮ ᱦᱟᱺᱰᱤ ᱪᱚᱰᱚᱨ ᱦᱩᱭᱩᱜᱼᱟ᱾ ᱯᱩᱨᱩᱫᱷᱩᱞ ᱨᱮᱱ ᱟᱨᱟᱜ ᱥᱟᱺᱰᱤ, ᱱᱩᱭ ᱠᱩᱴᱟᱹᱢ ᱛᱮ ᱮᱢᱟᱭ ᱦᱩᱭᱩᱜᱼᱟ, ᱱᱚᱰᱮ ᱦᱟᱺᱰᱤ ᱪᱚᱰᱚᱨ ᱦᱩᱭᱩᱜᱼᱟ᱾ ᱛᱤᱠᱤ ᱪᱟᱣᱞᱮ ᱨᱮ ᱯᱟᱛᱟ ᱪᱮᱛᱟᱱ ᱨᱮ ᱦᱟᱺᱰᱤ ᱪᱚᱰᱚᱨ ᱦᱩᱭᱩᱜᱼᱟ᱾ ᱦᱟᱺᱰᱤ ᱪᱚᱰᱚᱨ ᱨᱮᱱᱟᱜ ᱢᱟᱦᱟᱛᱛᱚ ᱫᱚ ᱱᱚᱰᱮ ᱜᱮ ᱢᱮᱱᱟᱜᱼᱟ, ᱦᱟᱯᱲᱟᱢ ᱥᱚᱸᱜᱮ ᱠᱚ ᱜᱟᱛᱮ ᱢᱮᱱᱟᱜ ᱛᱟᱵᱚᱱᱟ᱾ ᱛᱤᱠᱤ ᱪᱟᱣᱞᱮ ᱨᱮ, ᱢᱟᱱᱮ ᱜᱚᱡ ᱪᱟᱣᱞᱮ ᱨᱮ ᱱᱩᱠᱩ ᱵᱚᱱ ᱮᱢᱟ ᱠᱚᱣᱟ, ᱜᱚᱡ ᱠᱟᱛᱮ ᱠᱚ ᱵᱚᱸᱜᱟ ᱨᱩᱣᱟᱹᱲ ᱠᱟᱱᱟ᱾ ᱟᱨ ᱡᱟᱦᱟᱸᱭ ᱜᱚᱡ ᱥᱚᱡ ᱟᱠᱟᱱ, ᱡᱟᱦᱟᱸᱭ ᱵᱚᱱ ᱫᱟᱜ ᱫᱚᱲᱚᱢ ᱟᱠᱟᱱ, ᱡᱟᱦᱟᱸᱭ ᱵᱚᱱ ᱵᱷᱟᱸᱰᱟᱱᱮ ᱠᱟᱱ ᱫᱚ, ᱩᱱᱤ ᱫᱚ ᱦᱮᱸᱫᱮ ᱯᱟᱹᱴᱷᱤ ᱞᱟᱜᱟᱜᱼᱟ, ᱮᱴᱟᱜ ᱨᱚᱝ ᱨᱮᱱ ᱯᱟᱹᱴᱷᱤ ᱵᱟᱭ ᱞᱟᱜᱟᱜᱼᱟ᱾ ᱟᱨᱟᱜ ᱯᱟᱹᱴᱷᱤ ᱫᱚ ᱟᱵᱚ ᱡᱟᱦᱮᱨ ᱮᱨᱟ ᱨᱮᱱ ᱠᱟᱱᱟᱭ, ᱱᱩᱠᱩ ᱦᱟᱯᱲᱟᱢ ᱵᱚᱸᱜᱟ ᱨᱮ ᱟᱨ ᱱᱩᱠᱩ ᱜᱚᱡ ᱜᱩᱨ ᱨᱮᱱᱟᱜ ᱟᱨᱟᱜ ᱯᱟᱹᱴᱷᱤ ᱵᱟᱭ ᱪᱚᱞᱚᱜᱼᱟ᱾ ᱯᱩᱸᱰ ᱯᱟᱹᱴᱷᱤ ᱫᱚ, ᱯᱩᱸᱰ ᱨᱚᱝ ᱫᱚ ᱢᱟᱨᱟᱝ ᱵᱩᱨᱩᱣᱟᱜ ᱠᱟᱱᱟ, ᱵᱷᱟᱸᱰᱟᱱ ᱨᱮ ᱵᱟᱭ ᱪᱚᱞᱚᱜᱼᱟ᱾ ᱛᱟᱦᱚᱞᱮ ᱵᱟᱹᱠᱤ ᱛᱟᱦᱮᱱᱟ ᱦᱮᱸᱫᱮ ᱯᱟᱹᱴᱷᱤ᱾ ᱩᱱᱤ ᱦᱮᱸᱫᱮ ᱯᱟᱹᱴᱷᱤ ᱮᱢ ᱦᱩᱭᱩᱜ ᱛᱟᱵᱚᱱᱟ᱾ ᱩᱱᱤ ᱛᱟᱞᱟᱛᱮ ᱡᱚᱢᱨᱟᱡᱽ ᱦᱩᱫᱩᱲ ᱥᱮᱫ ᱠᱷᱚᱱ ᱞᱟᱲᱟ ᱫᱩᱜ ᱠᱟᱛᱮ ᱱᱩᱭ ᱛᱟᱞᱟ ᱚᱲᱟᱜ ᱟᱥᱚᱱ ᱛᱮᱵᱚᱱ ᱵᱟᱭᱮᱭᱟ᱾ ᱚᱱᱟᱨᱮ ᱡᱟᱦᱟᱸ ᱵᱚᱱ ᱫᱟᱲᱮ ᱵᱚᱱ ᱠᱩᱴᱟᱹᱢ ᱠᱮᱫᱮ ᱫᱚ, ᱩᱱᱤᱭᱟᱜ ᱵᱚᱦᱚᱜ ᱛᱮ, ᱟᱨ ᱡᱟᱦᱟᱸᱭ ᱥᱤᱢ ᱠᱚᱵᱚᱱ ᱠᱩᱴᱟᱹᱢ ᱠᱮᱫ, ᱱᱩᱠᱩ ᱵᱚᱦᱚᱜ ᱛᱮ ᱱᱩᱭ ᱵᱷᱤᱛᱟᱹᱨ ᱨᱮ ᱛᱟᱞᱟ ᱚᱲᱟᱜ ᱟᱥᱚᱱ ᱛᱮᱵᱚᱱ ᱵᱟᱭᱮᱭᱟ᱾ ᱨᱟᱪᱟᱨᱮ ᱠᱩᱴᱟᱹᱢ ᱦᱩᱭᱱᱟ, ᱢᱮᱱᱠᱷᱟᱱ ᱚᱱᱟᱜᱮ ᱱᱟᱣᱟ ᱴᱩᱠᱩᱡ ᱨᱮ ᱥᱳᱲᱮ ᱠᱟᱛᱮ, ᱵᱷᱤᱛᱟᱹᱨ ᱨᱮ ᱦᱟᱹᱨᱤᱡ ᱠᱟᱛᱮ ᱥᱮ ᱵᱚᱸᱜᱟ ᱵᱩᱨᱩ ᱠᱟᱛᱮ, ᱩᱭᱩᱜ ᱠᱟᱛᱮ ᱩᱱᱤ ᱦᱚᱲ ᱚᱲᱟᱜ ᱛᱮᱵᱚᱱ ᱵᱟᱭᱮᱭᱟ᱾ ᱱᱚᱜᱼᱚ ᱱᱚᱣᱟ ᱠᱟᱛᱷᱟ᱾ ᱟᱪᱪᱷᱟ, ᱟᱫᱚ ᱱᱤᱭᱟᱹ ᱚᱲᱟᱜ ᱥᱳᱲᱮ ᱥᱮ ᱵᱚᱸᱜᱟ ᱥᱳᱲᱮ ᱡᱟᱦᱟᱸ ᱠᱚᱫᱚ, ᱱᱤᱭᱟᱹ ᱠᱚᱫᱚ ᱚᱠᱚᱭ ᱠᱚᱠᱚ ᱟᱛᱟᱝ ᱟᱠᱟᱫ ᱥᱮ ᱚᱠᱚᱭ ᱠᱚᱠᱚ ᱱᱤᱭᱟᱹ ᱵᱚᱸᱜᱟ ᱥᱟᱨᱮᱡ ᱠᱚ ᱡᱚᱢ ᱫᱟᱲᱮᱭᱟᱜᱼᱟ ᱠᱚ ᱠᱷᱟᱡ? ᱦᱮᱸ, ᱠᱟᱛᱷᱟ ᱦᱩᱭᱩᱜ ᱠᱟᱱᱟ, ᱵᱷᱟᱸᱰᱟᱱ ᱨᱮᱱᱟᱜ ᱡᱟᱦᱟᱸ ᱵᱚᱦᱚᱜ ᱥᱳᱲᱮ ᱜᱮ ᱟᱥᱚᱞ ᱠᱟᱱᱟ᱾ ᱵᱚᱦᱚᱜ ᱥᱳᱲᱮ ᱛᱮᱜᱮ ᱟᱵᱚ ᱵᱚᱝᱥᱚ ᱨᱮᱱ ᱠᱚᱲᱟ ᱜᱤᱫᱽᱨᱟᱹ ᱠᱚ ᱡᱚᱢᱟ ᱱᱚᱣᱟ᱾ ᱠᱚᱲᱟ ᱜᱤᱫᱽᱨᱟᱹ ᱵᱷᱤᱛᱤᱨ ᱨᱮᱠᱚ ᱩᱭᱩᱜᱟ, ᱚᱱᱟ ᱵᱚᱸᱜᱟ ᱥᱟᱨᱮᱡ ᱠᱚ ᱡᱚᱢᱟ ᱚᱱᱟ ᱵᱚᱝᱥᱚ ᱨᱮᱱ᱾ ᱟᱨ ᱚᱱᱟ ᱵᱚᱝᱥᱚ ᱨᱮᱱ ᱡᱟᱦᱟᱸᱭ ᱡᱟᱶᱟᱭ ᱠᱚᱠᱚ ᱵᱚᱸᱜᱟ ᱛᱟᱞᱟ ᱟᱠᱟᱱᱟ, ᱡᱟᱦᱟᱸᱭ ᱠᱚᱠᱚ ᱢᱟᱱᱮ ᱵᱟᱯᱞᱟ ᱟᱠᱟᱫ ᱠᱚᱣᱟ ᱠᱚ, ᱵᱟᱯᱞᱟ ᱠᱟᱛᱮ ᱵᱚᱸᱜᱟ ᱛᱟᱞᱟ, ᱛᱩᱞᱟᱹ ᱛᱟᱞᱟ ᱛᱮᱠᱚ ᱵᱚᱸᱜᱟ ᱛᱟᱞᱟ ᱟᱠᱟᱫ ᱠᱚᱣᱟ, ᱢᱟᱱᱮ ᱟᱠᱚᱣᱟᱜ ᱱᱚᱣᱟ ᱤᱭᱟᱹ ᱨᱮᱠᱚ ᱠᱩᱴᱟᱹᱢ ᱡᱟᱶᱟᱭ ᱟᱠᱟᱫ ᱠᱚᱣᱟ, ᱩᱱᱠᱩ ᱠᱚ ᱡᱚᱢᱟ᱾ ᱟᱵᱚᱨᱮᱱ ᱜᱚᱜᱚ ᱦᱚᱲ ᱠᱚ, ᱟᱭᱳ ᱦᱚᱲ ᱠᱚᱫᱚ ᱵᱚᱦᱚᱜ ᱡᱤᱞ ᱥᱳᱲᱮ ᱥᱮ ᱱᱚᱣᱟ ᱤᱥᱤᱱᱟᱠᱚ, ᱢᱮᱱᱠᱷᱟᱱ ᱱᱩᱠᱩ ᱫᱚ ᱜᱩᱲ ᱥᱳᱲᱮ ᱠᱚ ᱡᱚᱢᱟ᱾ ᱵᱚᱦᱚᱜ ᱡᱤᱞ ᱫᱚ ᱠᱩᱲᱤ ᱦᱚᱯᱚᱱ ᱫᱚ ᱵᱟᱠᱚ ᱡᱚᱢᱟ᱾ ᱟᱨ ᱱᱚᱣᱟ ᱫᱚ ᱡᱟᱦᱟᱸᱭ ᱢᱟᱱ ᱛᱟᱦᱟᱸ ᱫᱚ ᱚᱲᱟᱜ ᱵᱚᱞᱚ ᱠᱟᱛᱮ ᱵᱷᱤᱛᱤᱨ ᱨᱮ ᱵᱟᱠᱚ ᱡᱚᱢᱟ᱾ ᱠᱟᱨᱚᱱ ᱵᱷᱤᱛᱤᱨ ᱨᱮᱫᱚ ᱮᱠᱢᱟᱛᱨᱚ ᱡᱟᱶᱟᱭ ᱠᱚᱠᱚ ᱵᱚᱞᱚᱱᱟ, ᱟᱨ ᱟᱠᱚ ᱵᱚᱝᱥᱚ ᱨᱮᱱ ᱡᱟᱦᱟᱸᱭ ᱱᱤᱡᱮᱨ ᱡᱟᱦᱟᱸ ᱵᱚᱝᱥᱚ ᱨᱮ ᱜᱚᱡ ᱜᱩᱨ ᱦᱩᱭ ᱟᱠᱟᱱ ᱩᱱᱠᱩ ᱠᱚ ᱡᱚᱢᱟ᱾ ᱱᱚᱣᱟ ᱵᱚᱦᱚᱜ ᱥᱳᱲᱮ ᱫᱚ, ᱵᱷᱟᱸᱰᱟᱱ ᱨᱮᱱᱟᱜ ᱡᱟᱦᱟᱸ ᱵᱚᱦᱚᱜ ᱥᱳᱲᱮ ᱫᱚ ᱚᱱᱟ ᱚᱲᱟᱜ ᱨᱮᱱ, ᱚᱱᱟ ᱵᱚᱝᱥᱚ ᱨᱮᱱ ᱡᱟᱦᱟᱸ ᱠᱚᱲᱟ ᱦᱚᱯᱚᱱ ᱠᱚ, ᱩᱱᱠᱩ ᱠᱚ ᱵᱚᱸᱜᱟᱭᱟ, ᱩᱱᱠᱩ ᱠᱚᱲᱟ ᱦᱚᱯᱚᱱ ᱜᱮᱠᱚ ᱡᱚᱢᱟ ᱟᱨ ᱡᱟᱶᱟᱭ ᱠᱚᱠᱚ ᱡᱚᱢᱟ᱾ ᱱᱚᱜᱼᱚ ᱱᱚᱣᱟ ᱠᱟᱛᱷᱟ᱾ ᱟᱪᱪᱷᱟ, ᱟᱹᱰᱤ ᱟᱹᱰᱤ ᱥᱟᱨᱦᱟᱣ ᱜᱩᱨᱩ ᱵᱟᱵᱟ, ᱡᱚᱦᱟᱨ ᱜᱮ ᱠᱷᱟᱡ᱾ ᱦᱮᱸ, ᱡᱚᱦᱟᱨ ᱜᱮ ᱥᱟᱱᱟᱢ ᱠᱚ᱾